ᱫᱷᱟᱨᱟ ᱠᱟᱹᱴᱤᱡ᱾ ᱵᱟᱹᱱᱩᱜ ᱛᱟᱢᱟ ᱱᱚᱰᱮ, ᱦᱟᱯᱮ ᱦᱟᱯᱮ ᱠᱟᱱᱟ᱾ ᱱᱚᱣᱟ ᱯᱩᱨᱟᱹ ᱟᱵᱚ ᱱᱚᱣᱟ ᱯᱟᱦᱴᱟ ᱡᱩᱛᱟᱹ ᱞᱩᱭ ᱢᱮ, ᱵᱩᱡᱷᱟᱹᱣ᱾ ᱦᱚᱲ ᱫᱚ ᱨᱮᱸᱜᱮᱡ ᱵᱟᱹᱱᱩᱜ ᱠᱚ ᱨᱮᱦᱚᱸ, ᱤᱭᱟᱹ ᱵᱟᱹᱱᱩᱜ ᱠᱚ ᱨᱮᱦᱚᱸ, ᱱᱚᱰᱮ ᱯᱟᱦᱴᱟ ᱡᱩᱛᱟᱹ ᱞᱩᱭ ᱢᱮ᱾ ᱪᱮᱫ ᱦᱟᱱᱟ ᱯᱟᱦᱴᱟ ᱨᱮ ᱢᱮᱱᱟᱢᱟ ᱭᱟ? ᱦᱟᱱᱟ ᱯᱟᱦᱴᱟ ᱨᱮ ᱞᱩᱭ ᱢᱮ᱾ ᱟᱞᱚᱢ ᱱᱤᱛᱚᱜ ᱫᱚ ᱠᱟᱭᱨᱟ ᱞᱮ ᱡᱚᱢᱮᱫ ᱡᱚᱛᱚ ᱦᱚᱲ, ᱡᱚᱛᱚ ᱦᱚᱲ᱾ ᱠᱟᱭᱨᱟᱢ ᱡᱚᱢᱟ? ᱯᱟᱨᱚᱢ ᱜᱮᱭᱟᱢ ᱯᱟᱨᱚᱢ ᱱᱚᱣᱟ ᱜᱮ᱾ ᱛᱚ, ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱪᱮᱫ ᱞᱮᱠᱟ ᱢᱮᱱᱟᱜ ᱯᱮᱭᱟ? ᱟᱨ ᱥᱮᱛᱟᱜ ᱱᱤᱛᱚᱜ ᱫᱚ ᱜᱩᱰ ᱢᱚᱨᱱᱤᱝ᱾ ᱟᱨ ᱪᱮᱫ ᱤᱧ ᱞᱟᱹᱭ ᱛᱟᱵᱚᱱᱟ, ᱱᱤᱛᱚᱜ ᱫᱚᱞᱮ ᱪᱟᱞᱟᱜ ᱠᱟᱱᱟ ᱱᱟᱦᱟᱜ ᱵᱟᱹᱨᱭᱟᱹᱛᱚᱜ᱾ ᱵᱟᱹᱨᱭᱟᱹᱛᱚᱜ ᱢᱟᱱᱮ ᱫᱚ ᱢᱟᱲᱟᱝ ᱥᱮᱫ ᱤᱧ ᱞᱟᱹᱭ ᱟᱯᱮ, ᱥᱮᱴᱮᱨ ᱞᱮᱱ ᱜᱮᱞᱮ ᱦᱮᱞᱟ, ᱛᱟᱨᱯᱚᱨᱮ ᱤᱧ ᱡᱚᱛᱚ ᱰᱤᱴᱮᱞᱥ ᱠᱟᱛᱷᱟᱧ ᱞᱟᱹᱭ ᱟᱯᱮ᱾ ᱱᱤᱛᱚᱜ ᱫᱚ ᱦᱚᱨᱚᱵᱚᱨᱚ ᱚᱲᱟᱜ ᱠᱷᱚᱱ ᱞᱮ ᱩᱰᱩᱠᱚᱜ ᱠᱟᱱᱟ᱾ ᱪᱮ ᱵᱩᱴ ᱠᱚ ᱥᱟᱢᱵᱟᱣ ᱛᱤᱧ ᱵᱤᱱ᱾ ᱟᱹᱵᱤᱱᱟᱜ ᱫᱚ ᱪᱮᱫ ᱨᱮᱵᱤᱱ ᱥᱟᱢᱵᱟᱣᱮᱫᱼᱟ? ᱤᱧ ᱢᱟᱧ ᱦᱚᱨᱚᱜ ᱤᱫᱤᱭᱮᱫ ᱛᱤᱧ᱾ ᱚ, ᱤᱧᱟᱹᱜ ᱜᱮ ᱵᱟᱹᱵᱤᱱ ᱥᱟᱢᱵᱟᱣᱟ ᱛᱚ᱾ ᱪᱚᱞᱚ ᱵᱚᱱ ᱛᱚᱵᱮ᱾ ᱟᱨ ᱪᱚᱞᱚ, ᱪᱚᱞᱚ, ᱪᱚᱞᱚ᱾ ᱱᱤᱛᱚᱜ ᱫᱚ ᱱᱟᱹᱭᱦᱟᱹᱨ ᱞᱮ ᱦᱮᱡ ᱟᱠᱟᱱᱟ ᱟᱨ ᱱᱟᱹᱭᱦᱟᱹᱨ ᱠᱚᱨᱮᱱᱟᱜ ᱵᱟᱹᱨᱭᱟᱹᱛᱚᱜ ᱞᱮ ᱪᱟᱞᱟᱜᱼᱟ᱾ ᱪᱮᱫ ᱞᱮᱠᱟ ᱱᱟᱜ ᱤᱧ ᱫᱮᱠᱷᱟᱣ ᱟᱯᱮᱭᱟ ᱦᱮᱞᱟ᱾ ᱟᱨ ᱟᱯᱮ ᱦᱤᱞᱤ ᱵᱷᱤᱰᱤᱭᱳᱧ ᱵᱮᱱᱟᱣ ᱦᱚᱪᱚᱭᱮᱭᱟ, ᱠᱚᱲᱟ ᱦᱮᱡ ᱟᱠᱟᱱᱟ ᱡᱮᱦᱮᱛᱩ᱾ ᱟᱨ ᱮᱱᱟ ᱯᱷᱳᱱ ᱠᱮᱢᱮᱨᱟ ᱪᱟᱨᱡᱽ ᱠᱟᱜ ᱢᱮ᱾ ᱚᱱᱟ ᱟᱹᱵᱤᱱᱟᱜ ᱵᱟᱹᱨᱭᱟᱹᱛ ᱫᱚ ᱚᱠᱟᱨᱮ ᱪᱟᱞᱟᱣ ᱦᱩᱭᱩᱜ ᱠᱟᱱᱟ? ᱟᱨ ᱱᱚᱰᱮ ᱠᱤᱱ ᱥᱟᱡᱟᱜ ᱠᱟᱱᱟ ᱵᱟᱱᱟᱨ ᱵᱚᱭᱦᱟ ᱠᱩᱲᱤ, ᱯᱮ ᱧᱮᱞ ᱫᱟᱲᱮᱭᱟᱠᱤᱱᱟ᱾ ᱟᱨ ᱪᱮᱫ ᱞᱮᱠᱟ ᱵᱤᱱ ᱵᱩᱡᱷᱟᱹᱣᱮᱫᱼᱟ? ᱨᱟᱹᱥᱠᱟᱹ ᱜᱮ, ᱟᱫᱚ ᱪᱮᱫ ᱞᱮᱠᱟᱢ ᱵᱩᱡᱷᱟᱹᱣᱟ? ᱦᱮᱸ? ᱨᱟᱹᱥᱠᱟᱹ ᱜᱮᱞᱤᱧ ᱵᱩᱡᱷᱟᱹᱣᱮᱫᱼᱟ᱾ ᱥᱟᱡᱟᱣ ᱠᱟᱱᱟᱢ ᱥᱮ ᱥᱤᱢ ᱠᱚ ᱥᱟᱡᱟᱣᱮᱫ ᱠᱚ ᱛᱟᱭᱟ? ᱥᱟᱡᱟᱣ ᱠᱟᱹᱱᱟᱹᱧ, ᱱᱟᱹᱠᱤᱡ ᱟᱠᱟᱱᱟᱹᱧ᱾ ᱟᱨ ᱴᱷᱤᱠ ᱜᱮᱭᱟ ᱛᱟᱵᱚᱱ, ᱟᱨ ᱪᱮᱫ ᱤᱧ ᱞᱟᱹᱭ ᱛᱟᱵᱚᱱᱟ, ᱚᱱᱟᱜᱮ᱾ ᱟᱨ ᱟᱢ ᱛᱩᱯᱩᱱᱟᱢ ᱥᱮ ᱵᱟᱝ? ᱛᱩᱯᱩᱱᱟᱹᱧ᱾ ᱟᱯᱚᱣᱟᱜ ᱜᱟᱹᱰᱤ ᱢᱟ ᱟᱹᱣᱨᱤᱭᱟᱜ ᱫᱚ᱾ ᱪᱮᱫ ᱛᱮᱢ ᱩᱴᱷᱟᱹᱜᱼᱟ, ᱵᱚᱥ ᱛᱮ ᱥᱮ ᱪᱮᱫ ᱛᱮ? ᱪᱮᱫ ᱛᱮ ᱛᱟᱨᱮᱢ ᱤᱫᱤᱧ ᱠᱟᱱ? ᱵᱚᱥ ᱛᱮᱢ ᱤᱫᱤᱧ ᱠᱟᱱᱟ ᱥᱮ ᱴᱨᱮᱱ ᱛᱮᱢ ᱤᱫᱤᱧ ᱠᱟᱱᱟ? ᱤᱧ ᱫᱚ ᱱᱟ ᱪᱮᱫ ᱞᱮᱠᱟᱧ ᱤᱫᱤ ᱢᱮᱭᱟ? ᱮᱱᱟ ᱟᱢ ᱜᱮ ᱱᱟᱦᱟᱜ ᱪᱮᱫ ᱛᱮᱢ ᱞᱟᱹᱭᱮᱜᱼᱟ? ᱚᱠᱚᱭᱮ ᱵᱟᱯᱞᱟᱜ ᱠᱟᱱᱟ ᱩᱱᱤ ᱤᱫᱤ ᱢᱮ᱾ ᱵᱮᱵᱚᱥᱛᱷᱟ ᱟᱠᱟᱜᱼᱟ᱾ ᱟᱪᱪᱷᱟ᱾ ᱛᱚ ᱥᱟᱱᱟᱢ ᱠᱚ ᱱᱤᱛᱚᱜ ᱫᱚ ᱤᱧ ᱫᱚ ᱱᱚᱣᱟ ᱥᱩᱨ ᱥᱤᱱ ᱞᱮᱠᱟ ᱡᱮ ᱚᱱᱮ ᱤᱧ ᱦᱚᱸ ᱨᱟᱹᱥᱠᱟᱹ ᱜᱤᱧ ᱵᱩᱡᱷᱟᱹᱣ ᱪᱟᱵᱟ ᱠᱮᱫᱼᱟ᱾ ᱱᱩᱠᱩ ᱧᱮᱞ ᱛᱮ, ᱱᱩᱠᱩ ᱢᱟ ᱵᱚᱥ ᱛᱮᱠᱚ ᱪᱟᱞᱟᱜ ᱞᱟᱜᱟᱫ ᱥᱮ ᱢᱟᱲᱟᱝ ᱨᱮᱠᱚ ᱥᱟᱡᱟᱜ ᱠᱟᱱᱟ, ᱟᱞᱮ ᱫᱚ ᱠᱟᱹᱴᱤᱡ ᱛᱟᱭᱚᱢ ᱧᱚᱜ ᱛᱮᱞᱮ ᱪᱟᱞᱟᱜᱼᱟ᱾ ᱱᱩᱠᱩ ᱧᱮᱞ ᱛᱮ ᱤᱧ ᱯᱩᱨᱟᱹ ᱨᱟᱹᱥᱠᱟᱹ ᱪᱟᱵᱟᱭᱮᱱᱟ᱾ ᱦᱚᱨᱚᱵᱚᱨᱚ ᱤᱧ ᱜᱤᱧ ᱵᱩᱡᱷᱟᱹᱣ ᱪᱟᱵᱟ ᱜᱚᱫ ᱠᱟᱜᱼᱟ᱾ ᱟᱨ ᱚᱱᱟ ᱴᱮᱨᱟ ᱴᱮᱨᱟ ᱜᱮᱢ ᱧᱮᱞᱚᱜ ᱠᱟᱱ᱾ ᱦᱮᱸ? ᱦᱳᱭ᱾ ᱤᱱᱟᱹᱜ ᱜᱮ ᱦᱚᱲ ᱠᱚ ᱠᱟᱹᱡ ᱠᱚ ᱠᱚᱭᱚᱜ ᱧᱚᱜ ᱮᱱᱟ, ᱱᱩᱭ ᱫᱚ ᱚᱠᱟ ᱞᱮᱠᱟᱱ ᱠᱩᱲᱤ ᱱᱟᱭ, ᱢᱟ ᱧᱮᱞ ᱯᱮ᱾ ᱞᱮ ᱪᱟᱞᱟᱜ ᱠᱟᱱᱟ ᱡᱷᱤᱠᱤᱨᱤᱭᱟᱹ, ᱟᱨ ᱡᱷᱤᱠᱤᱨᱤᱭᱟᱹ ᱚᱠᱟ ᱥᱮᱱ ᱤᱧ ᱦᱚᱸ ᱵᱟᱹᱧ ᱵᱟᱲᱟᱭᱟ, ᱪᱤᱛᱨᱚᱲᱟ ᱥᱮᱱ ᱠᱚ ᱞᱟᱹᱭᱮᱜᱼᱟ᱾ ᱟᱨ ᱚᱱᱛᱮ ᱨᱮ ᱡᱩᱫᱤ ᱟᱵᱚᱨᱮᱱ ᱪᱤᱱᱦᱟᱹᱯ ᱦᱚᱲ ᱠᱚ ᱢᱮᱱᱟᱜ ᱵᱚᱱ ᱛᱟᱵᱚᱱ, ᱢᱮᱱᱟᱜ ᱠᱚ ᱠᱷᱟᱱ ᱫᱚ ᱧᱟᱯᱟᱢ ᱫᱚ ᱵᱟᱝ᱾ ᱣᱟᱣ, ᱯᱩᱨᱟᱹ ᱨᱩᱯᱟᱹ ᱨᱮᱱᱟᱜ ᱯᱚᱧᱡᱚᱢ ᱠᱚ ᱮᱢᱟ ᱦᱟᱫᱮᱭᱟ, ᱟᱨ ᱤᱧ ᱢᱟ ᱵᱟᱹᱧ ᱠᱤᱨᱤᱧ ᱫᱟᱲᱮᱭᱟᱭ ᱠᱟᱱᱟ᱾ ᱧᱮᱞ ᱫᱟᱲᱮᱭᱟᱜ ᱠᱟᱱᱟ, ᱨᱩᱯᱟᱹ ᱯᱚᱧᱡᱚᱢ ᱠᱚ ᱟᱹᱜᱩ ᱠᱟᱹᱫᱤᱧᱟ, ᱯᱩᱨᱟᱹ ᱱᱟᱣᱟ ᱪᱚᱠ ᱪᱚᱠ ᱜᱮᱭᱟ᱾ ᱟᱫᱚ ᱠᱚ ᱞᱟᱹᱭᱮᱜᱼᱟ, ᱦᱚᱨᱚᱜ ᱢᱮ᱾ ᱫᱚᱢᱮ ᱟᱫᱚᱢ ᱨᱟᱹᱥᱠᱟᱹᱜ ᱠᱟᱱᱟ ᱵᱟ? ᱦᱳᱭ ᱱᱟ, ᱨᱟᱹᱥᱠᱟᱹ ᱧᱚᱜᱚᱜ ᱠᱟᱹᱱᱟᱹᱧ᱾ ᱴᱷᱤᱠ ᱜᱮᱭᱟ ᱛᱚᱵᱮ, ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱤᱛᱚᱜ ᱫᱚ ᱤᱱᱠᱟᱹ ᱜᱤᱧ ᱵᱮᱱᱟᱣᱟ, ᱱᱤᱛᱚᱜ ᱫᱚ ᱩᱰᱩᱠ ᱥᱚᱢᱚᱭ ᱤᱧ ᱵᱮᱱᱟᱣ ᱛᱟᱵᱚᱱᱟ, ᱯᱩᱨᱟᱹ ᱠᱟᱪᱟ ᱯᱷᱟᱪᱟ ᱦᱚᱨᱚᱜ ᱠᱟᱛᱮ ᱯᱩᱨᱟᱹ ᱠᱷᱟᱛᱨᱟ ᱜᱤᱧ ᱵᱮᱱᱟᱣ ᱛᱟᱵᱚᱱᱟ ᱦᱮᱞᱟ᱾ ᱟᱨ ᱫᱟᱠᱟ ᱠᱚ ᱡᱚᱢ ᱨᱮᱰᱤ ᱦᱩᱭᱩᱜᱼᱟ, ᱛᱩᱯᱩ ᱯᱟᱨᱪᱟ ᱦᱩᱭᱩᱜᱼᱟ᱾ ᱥᱟᱱᱟᱢ ᱠᱚ ᱱᱤᱛᱚᱜ ᱫᱚ ᱵᱟᱹᱨᱭᱟᱹᱛᱚᱜ ᱞᱮ ᱪᱟᱞᱟᱜ ᱠᱟᱱᱟ, ᱩᱰᱩᱠ ᱠᱟᱱᱟᱞᱮ ᱡᱟᱥᱴ᱾ ᱟᱨ ᱟᱯᱮ ᱦᱤᱞᱤ ᱠᱟᱪᱟ ᱵᱟᱲᱟ ᱠᱤᱫᱤᱧᱟᱭ, ᱤᱧ ᱢᱟ ᱵᱟᱹᱧ ᱵᱟᱲᱟᱭ ᱛᱟᱦᱮᱱ᱾ ᱟᱨ ᱪᱮᱫ ᱤᱧ ᱞᱟᱹᱭ ᱛᱟᱵᱚᱱᱟ, ᱦᱳ ᱴᱷᱤᱠ ᱜᱮᱭᱟ᱾ ᱟᱨ ᱟᱞᱮ ᱫᱚ ᱡᱷᱤᱠᱤᱨᱤᱭᱟᱹ ᱢᱟᱲᱟᱝ ᱪᱮᱫ ᱭᱟ? ᱵᱟᱹᱪᱷᱩᱨᱯᱟᱲ᱾ ᱵᱟᱹᱪᱷᱩᱨᱯᱟᱲ ᱞᱮ ᱩᱴᱷᱟᱹᱜ ᱠᱟᱱᱟ᱾ ᱟᱨ ᱱᱚᱜᱼᱚᱭ ᱱᱟᱦᱟᱜ ᱜᱟᱹᱰᱤ ᱨᱮ ᱫᱮᱡ ᱦᱩᱭᱱᱟ᱾ ᱟᱨ ᱵᱚᱞᱮᱨᱳ ᱛᱮᱞᱮ ᱩᱴᱷᱟᱹᱜ ᱠᱟᱱᱟ, ᱦᱟᱸᱰᱮ ᱟᱛᱨᱟ ᱤᱫᱤᱭᱮᱫ ᱞᱤᱧᱟ ᱱᱟᱦᱟᱜ ᱤᱨᱤᱞ ᱠᱚᱲᱟ᱾ ᱱᱩᱭ ᱯᱮ ᱧᱮᱞ ᱫᱟᱲᱮᱭᱟᱜᱼᱟ, ᱩᱱᱤ ᱪᱤᱱᱦᱟᱹᱣ ᱠᱟᱭ ᱯᱮ᱾ ᱟᱨ ᱟᱯᱮ ᱦᱤᱞᱤ ᱢᱟ ᱱᱚᱝᱠᱟ ᱰᱮᱧᱡᱟᱨ ᱮ ᱥᱟᱡᱟᱣ ᱟᱠᱟᱱᱟ, ᱤᱧ ᱢᱟᱧ ᱵᱚᱨᱚᱜ ᱠᱟᱱᱟ, ᱛᱤᱱᱟᱹᱜ ᱠᱚᱲᱟᱭ ᱥᱟᱵ ᱠᱚᱣᱟ ᱦᱟᱸᱰᱮ᱾ ᱚᱱᱟ ᱵᱮᱜᱽ ᱠᱟᱱᱟ? ᱫᱟᱠᱟ ᱠᱟᱱᱟ᱾ ᱫᱟᱠᱟ ᱠᱟᱱᱟ᱾ ᱟᱞᱟᱝ ᱜᱮᱞᱟᱝ ᱥᱟᱵ ᱠᱚᱣᱟ ᱱᱟᱦᱟᱜ, ᱠᱚᱲᱟ ᱫᱚ ᱪᱮᱫ ᱮᱢ ᱥᱟᱵ ᱠᱚᱣᱟ? ᱚ, ᱴᱷᱤᱠ ᱜᱮᱭᱟ ᱛᱟᱵᱚᱱ᱾ ᱟᱨ ᱚᱠᱚᱭ ᱠᱚ ᱡᱩᱫᱤ ᱚᱱᱛᱮ ᱨᱮ ᱥᱟᱵᱥᱠᱨᱟᱭᱵᱟᱨ ᱠᱚ ᱢᱮᱱᱟᱜ ᱠᱚ ᱛᱟᱵᱚᱱᱟ, ᱧᱟᱯᱟᱢ ᱟᱵᱚᱱ, ᱮᱱᱮᱡ ᱟᱵᱚᱱ ᱫᱚᱢᱮ᱾ ᱫᱚᱢᱮ᱾ ᱮ, ᱦᱟᱯᱮ, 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 ᱦᱟᱯᱮ᱾ ᱯᱩᱭᱥᱟᱹ ᱵᱟᱹᱧ ᱦᱤᱲᱤᱧ ᱟᱠᱟᱫᱼᱟ᱾ ᱮ ᱱᱟ᱾ ᱯᱩᱭᱥᱟᱹ ᱵᱟᱹᱜᱤ ᱦᱩᱭ ᱠᱟᱱᱟ, ᱥᱤᱴ ᱢᱮᱱ᱾ ᱱᱤᱛᱚᱜ ᱫᱚ ᱱᱚᱰᱮ ᱵᱷᱚᱸᱡᱟ ᱛᱟᱠᱚ ᱞᱤᱧ ᱦᱮᱡ ᱟᱠᱟᱱᱟ, ᱟᱨ ᱵᱷᱚᱸᱡᱟ ᱛᱟᱞᱮ ᱱᱟᱦᱟᱜ ᱞᱮ ᱩᱴᱷᱟᱹᱣ ᱞᱮᱜᱼᱟ, ᱟᱞᱮ ᱫᱚ ᱢᱤᱫ ᱛᱮ ᱵᱷᱚᱸᱡᱟ᱾ ᱟᱨ ᱴᱷᱤᱠ ᱜᱮᱭᱟ ᱛᱟᱵᱚᱱ, ᱟᱨ ᱵᱷᱚᱸᱡᱟ ᱡᱚᱥ ᱢᱟ ᱱᱚᱦᱚᱨ ᱠᱟᱱᱟᱢ᱾ ᱟᱨ ᱪᱮᱫ ᱤᱧ ᱞᱟᱹᱭᱟ, ᱛᱮᱦᱮᱧᱟᱜ ᱵᱞᱚᱜ ᱵᱷᱤᱰᱤᱭᱳ ᱟᱹᱰᱤ ᱠᱷᱟᱛᱨᱟ ᱜᱮ ᱵᱩᱡᱷᱟᱹᱜ ᱠᱟᱱᱟ᱾ ᱟᱨ ᱠᱚᱢᱮᱱᱴ ᱛᱟᱵᱚᱱ ᱯᱮ, ᱪᱮᱫ ᱞᱮᱠᱟ ᱵᱞᱚᱜ ᱵᱷᱤᱰᱤᱭᱳ ᱠᱚᱯᱮ ᱠᱩᱥᱤᱭᱟᱜ ᱠᱟᱱᱟ ᱥᱮ ᱵᱟᱝᱟ, ᱥᱮ ᱵᱟᱝᱟ? ᱛᱩᱭ ᱵᱤᱴᱤ ᱜᱮ ᱠᱚᱦᱚ᱾ ᱮᱱᱦᱚᱸᱢ ᱞᱟᱹᱭᱫᱟ ᱟᱢ ᱞᱟᱹᱰᱩ ᱢᱟ᱾ ᱟᱨ ᱟᱯᱮ ᱦᱤᱞᱤ ᱯᱮ ᱪᱮᱫ ᱞᱮᱠᱟ ᱧᱮᱞᱚᱜ ᱠᱟᱱᱟ, ᱧᱮᱞᱮ ᱯᱮ᱾ ᱪᱮᱫ ᱞᱮᱠᱟ? ᱠᱟᱹᱴᱤᱡ ᱞᱟᱹᱭ ᱧᱚᱜ ᱢᱮ᱾ ᱪᱮᱫ ᱤᱧ ᱞᱟᱹᱭᱟ? ᱞᱟᱹᱭ ᱢᱮ᱾ ᱞᱟᱹᱭ ᱢᱮ ᱡᱟᱦᱟᱱᱟᱜ ᱜᱮ, ᱚᱠᱟᱛᱮ ᱪᱟᱞᱟᱜ ᱠᱟᱱᱟ? ᱪᱮᱫ ᱚᱠᱟᱛᱮᱧ ᱪᱟᱞᱟᱜ ᱠᱟᱱᱟ? ᱵᱟᱹᱨᱭᱟᱹᱛᱤᱧ ᱪᱟᱞᱟᱜ ᱠᱟᱱᱟ, ᱚᱠᱟᱛᱮᱧ ᱪᱟᱞᱟᱜ ᱠᱟᱱᱟ? ᱢᱟᱱᱮ ᱢᱤᱱᱤᱢᱟᱢ 5-10 ᱵᱚᱨᱥᱚ, 10-12 ᱵᱚᱨᱥᱚ ᱯᱚᱨᱮ ᱪᱟᱞᱟᱣ ᱦᱩᱭᱩᱜ ᱠᱟᱱᱟ ᱵᱟᱹᱨᱭᱟᱹᱛᱚᱜ᱾ ᱟᱨ ᱵᱟᱹᱧ ᱪᱟᱞᱟᱣ ᱵᱟᱲᱟ ᱟᱠᱟᱱᱟ ᱩᱱᱟᱹᱜ ᱫᱤᱱ ᱠᱚ ᱠᱷᱚᱱ, ᱚᱱᱟᱛᱮ ᱪᱟᱞᱟᱣ ᱧᱚᱜ ᱦᱩᱭᱩᱜ ᱠᱟᱱᱟ᱾ ᱤᱧᱟᱹᱜ ᱚᱱᱠᱟ ᱞᱤᱫᱤᱧᱟ ᱥᱮ ᱵᱩᱴ? ᱦᱳᱭ, ᱛᱚ ᱴᱷᱤᱠ ᱜᱮᱭᱟ᱾ ᱟᱨ ᱜᱟᱹᱰᱤ ᱦᱮᱡ ᱞᱮᱱᱠᱷᱟᱱ ᱜᱮ ᱱᱟᱦᱟᱜ ᱞᱮ ᱩᱴᱷᱟᱹᱜᱼᱟ᱾ ᱜᱟᱹᱰᱤ ᱞᱮ ᱛᱟᱺᱜᱤ ᱠᱟᱜᱼᱟ ᱱᱚᱰᱮ᱾ ᱟᱨ ᱪᱮᱫ ᱤᱧ ᱞᱟᱹᱭ ᱛᱟᱵᱚᱱᱟ, ᱪᱮᱫ ᱯᱟᱲᱮ ᱞᱟᱹᱭ ᱠᱮᱜᱼᱟ? ᱦᱤᱲᱤᱧ ᱠᱮᱜᱼᱟᱹᱧ ᱪᱮᱫ᱾ ᱟᱨ ᱡᱷᱤᱠᱤᱨᱤᱭᱟᱹ ᱢᱟᱲᱟᱝ ᱱᱟᱦᱟᱜ ᱦᱮᱞᱟ, ᱡᱷᱤᱠᱤᱨᱤᱭᱟᱹ ᱢᱟᱲᱟᱝ᱾ ᱪᱮᱫ ᱛᱟᱨᱟ ᱞᱟᱹᱭ ᱠᱮᱜᱼᱟ? ᱪᱮᱫ ᱛᱟᱨᱟ ᱞᱟᱹᱭ ᱠᱮᱜᱼᱟ ᱚᱱᱛᱮ ᱱᱟᱦᱟᱜ᱾ ᱟᱨ ᱪᱮᱫ ᱤᱧ ᱞᱟᱹᱭ ᱛᱟᱵᱚᱱᱟ, ᱚᱸᱰᱮ ᱠᱚᱲᱟ ᱵᱚᱱ ᱮᱱᱮᱡᱼᱟ, ᱦᱤᱡᱩᱜ ᱛᱟᱵᱚᱱ ᱯᱮ ᱦᱮᱞᱟ᱾ ᱦᱤᱡᱩᱜ ᱛᱟᱵᱚ ᱯᱮ, ᱧᱟᱯᱟᱢ ᱟᱯᱮ ᱡᱩᱫᱤ, ᱨᱚᱯᱚᱲ ᱛᱟᱵᱚ ᱯᱮ, ᱟᱞᱚ ᱯᱮ ᱞᱟᱹᱭᱟ? ᱤᱧ ᱢᱮᱱᱮᱫᱼᱟ, ᱧᱟᱯᱟᱢ ᱟᱵᱚ ᱡᱩᱫᱤ, ᱟᱹᱞᱤᱧ ᱢᱟ ᱱᱟᱜ ᱵᱟᱹᱞᱤᱧ ᱪᱤᱱᱦᱟᱹᱣ ᱟᱠᱟᱫ ᱯᱮᱭᱟ, ᱟᱯᱮ ᱜᱮᱯᱮ ᱪᱤᱱᱦᱟᱹᱣ ᱞᱤᱧ ᱠᱷᱟᱱ ᱫᱚ ᱱᱟᱜ ᱨᱚᱲ ᱯᱮ, ᱵᱟᱠᱷᱟᱱ ᱫᱚ ᱱᱟᱜ ᱟᱞᱚ ᱯᱮ ᱨᱚᱲᱟ, ᱱᱟᱜ ᱠᱚᱭᱚᱜ ᱵᱟᱲᱟ ᱟᱹᱞᱤᱧ ᱯᱮ᱾ ᱴᱷᱤᱠ ᱜᱮᱭᱟ ᱛᱟᱵᱚᱱ, ᱱᱤᱛᱚᱜ ᱫᱚ ᱵᱷᱚᱬᱡᱟ ᱦᱚᱸ ᱪᱮᱫ ᱦᱚᱸ ᱵᱟᱭ ᱞᱟᱹᱭᱟ᱾ ᱨᱚᱲ ᱯᱮ, ᱧᱟᱯᱟᱢ ᱟᱵᱚ, ᱨᱚᱯᱚᱲ ᱟᱵᱚ, ᱟᱨ ᱮᱱᱮᱡ ᱟᱵᱚ, ᱟᱨ ᱪᱮᱫ? ᱮᱱᱮᱡ ᱟᱵᱚ, ᱥᱮᱨᱮᱧ ᱟᱵᱚ, ᱨᱟᱹᱥᱠᱟᱹᱭᱟᱵᱚ, ᱨᱚᱢᱚᱡᱽ ᱟᱵᱚ, ᱚᱱᱟᱜᱮ ᱟᱨ ᱪᱮᱫ᱾ ᱱᱚᱰᱮ ᱟᱞᱮ ᱜᱟᱹᱰᱤ ᱵᱟᱞᱟ ᱞᱮ ᱛᱟᱺᱜᱤ ᱠᱟᱫᱮᱭᱟ ᱡᱮ ᱫᱚᱢᱮ ᱞᱮᱴ᱾ ᱫᱟᱠᱟ ᱠᱚ ᱨᱮᱸᱜᱮᱡ ᱪᱟᱵᱟ ᱠᱮᱫ ᱞᱮᱭᱟ, ᱟᱨ ᱛᱤᱨᱮ ᱦᱤᱡᱩᱜ ᱠᱟᱱᱟᱭ? ᱡᱟᱹᱯᱤᱫ ᱜᱮ ᱥᱟᱱᱟ ᱠᱤᱫᱤᱧᱟ ᱤᱧ ᱦᱚᱸ, ᱟᱨ ᱪᱮᱫ ᱤᱧ ᱞᱟᱹᱭᱟ? ᱤᱧ ᱦᱚᱸ ᱱᱟ᱾ ᱤᱧ ᱦᱚᱸ ᱜᱚ, ᱥᱚᱨᱤ, ᱱᱟ ᱠᱚ ᱚᱠᱚᱭ ᱠᱚ ᱞᱟᱹᱭᱟ ᱜᱚ, ᱜᱚ᱾ ᱟᱨ ᱛᱤᱨᱮ ᱦᱤᱡᱩᱜ ᱠᱟᱱᱟᱭ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ᱾ ᱟᱨ ᱩᱱᱤ ᱥᱤᱴ ᱢᱮᱱ ᱛᱟᱺᱜᱤ ᱦᱩᱭ ᱠᱟᱱᱟ᱾ ᱥᱮᱴᱮᱨ ᱞᱮᱱᱠᱷᱟᱱ ᱫᱮᱠᱷᱟᱣ ᱛᱟᱵᱚ, ᱞᱟᱹᱭ ᱫᱮᱠᱷᱟᱣ ᱟᱯᱮ ᱛᱟᱵᱚᱱ ᱱᱟᱦᱟᱜ ᱡᱮ ᱥᱮᱴᱮᱨ ᱮᱱᱟᱞᱮ ᱢᱮᱱᱛᱮ᱾ ᱟᱨ ᱫᱟᱠᱟ ᱠᱚ ᱨᱮᱸᱜᱮᱡ ᱠᱤᱫᱤᱧᱟ ᱤᱧ ᱢᱟ᱾ ᱛᱤᱨᱮ ᱜᱟᱹᱰᱤ ᱵᱟᱞᱟ ᱦᱤᱡᱩᱜ ᱠᱟᱱᱟ? ᱱᱤᱛᱚᱜ ᱜᱟᱹᱰᱤ ᱥᱮᱴᱮᱨᱮᱱ ᱛᱟᱞᱮᱭᱟ ᱟᱨ ᱱᱚᱜᱼᱚ ᱱᱟ ᱜᱟᱹᱰᱤ ᱛᱮᱞᱮ ᱪᱟᱞᱟᱜ ᱠᱟᱱᱟ᱾ ᱱᱚᱜᱼᱚ ᱱᱟ ᱛᱮᱫᱚ ᱱᱟᱦᱟᱜ, ᱱᱚᱜᱼᱚ ᱱᱟ ᱛᱮᱫᱚ ᱢᱟᱨᱟᱝ ᱛᱮᱧᱟᱝ ᱛᱟᱠᱚ ᱩᱰᱷᱟᱹᱜ ᱠᱟᱱᱟ, ᱱᱚᱣᱟ ᱫᱚ ᱱᱟᱦᱟᱜ ᱟᱞᱮ ᱱᱟᱦᱟᱜ ᱞᱮ ᱪᱟᱞᱟᱜ ᱠᱟᱱᱟ᱾ ᱟᱨ ᱴᱷᱤᱠ ᱜᱮᱭᱟ ᱛᱟᱵᱚᱱ, ᱜᱟᱹᱰᱤ ᱯᱮ ᱧᱮᱞᱮᱫ ᱜᱮᱭᱟ, ᱱᱤᱛᱚᱜ ᱫᱚᱞᱮ ᱪᱟᱞᱟᱜ ᱠᱟᱱᱟ᱾ ᱢᱟ ᱛᱚᱵᱮ, ᱟᱨ ᱟᱹᱰᱤ ᱜᱷᱟᱹᱲᱤᱡ ᱞᱮ ᱛᱟᱺᱜᱤ ᱠᱮᱫᱟ ᱜᱟᱹᱰᱤ ᱵᱟᱞᱟ, ᱯᱷᱟᱭᱱᱟᱞᱤ ᱥᱮᱴᱮᱨ ᱮᱱᱟᱭ᱾ ᱛᱚ ᱯᱟᱹᱪᱷᱞᱟᱹ ᱠᱚᱨᱮ ᱯᱟᱞᱮ ᱠᱚ ᱫᱮᱡ ᱤᱧ᱾ ᱱᱤᱛᱚᱜ ᱫᱚ ᱜᱟᱹᱰᱤ ᱨᱮᱞᱮ ᱫᱮᱡ ᱟᱠᱟᱱᱟ, ᱧᱮᱞ ᱫᱟᱲᱮᱭᱟᱜ ᱠᱟᱱᱟ ᱯᱮ ᱡᱷᱚᱛᱚ ᱟᱞᱮ ᱯᱷᱮᱢᱤᱞᱤ᱾ ᱟᱨ ᱱᱤᱛᱚᱜ ᱫᱚᱞᱮ ᱪᱟᱞᱟᱜ ᱞᱟᱹᱜᱤᱫ ᱱᱟᱦᱟᱜ᱾ ᱟᱨ ᱪᱚᱞᱚ ᱛᱟᱵᱚᱱ ᱪᱟᱞᱟᱣ ᱞᱮᱱ ᱜᱮ᱾ ᱢᱚᱡᱟ, ᱴᱷᱤᱠ ᱜᱮᱭᱟ ᱛᱚ? ᱦᱮᱸ, ᱴᱷᱤᱠ ᱜᱮᱭᱟ᱾ ᱳᱠᱮ᱾ ᱱᱤᱛᱚᱜ ᱫᱚ ᱱᱚᱰᱮ ᱞᱮ ᱦᱮᱡ ᱟᱠᱟᱱᱟ, ᱠᱟᱹᱴᱤᱡ ᱡᱚᱢᱟᱜ ᱠᱚᱞᱮ ᱠᱤᱨᱤᱧ ᱛᱚᱨᱟᱭᱟ, ᱠᱟᱭᱨᱟ ᱵᱤᱞᱤ ᱠᱚ᱾ ᱟᱨ ᱫᱮᱵᱟ, ᱵᱷᱚᱬᱡᱟ ᱦᱤᱡᱩᱜ ᱛᱟᱞᱟᱝ ᱢᱮ᱾ ᱦᱤᱡᱩᱜ ᱢᱮ᱾ ᱟᱨ ᱮᱴᱮᱫ ᱠᱟᱱᱟᱢ ᱥᱮ? ᱯᱚᱭᱥᱟ ᱟᱱ ᱞᱳ᱾ ᱠᱟᱭᱨᱟ ᱵᱤᱞᱤ ᱞᱟᱝ ᱤᱫᱤᱭᱟ, ᱦᱮᱸ? ᱭᱟ ᱦᱳ, ᱚᱠᱟ ᱦᱮ? ᱠᱟᱭᱨᱟ᱾ ᱦᱮᱸ, ᱛᱮ ᱦᱤᱡᱩᱜ ᱢᱮ ᱱᱟᱦᱟᱜ, ᱠᱟᱭᱨᱟ ᱫᱚᱠᱟᱱ ᱫᱚ᱾ ᱠᱟᱭᱨᱟ ᱠᱟᱹᱴᱤᱡ ᱞᱤᱧ ᱵᱟᱪᱷᱟᱣ ᱟᱹᱜᱩ ᱧᱚᱜᱟ, ᱦᱮᱞᱟ᱾ ᱟᱨ ᱱᱤᱛᱚᱜ ᱫᱚ ᱡᱷᱤᱠᱤᱨᱤᱭᱟᱹ ᱞᱮ ᱯᱟᱨᱚᱢ ᱟᱠᱟᱜᱼᱟ ᱟᱨ ᱵᱷᱚᱬᱡᱟ ᱛᱟᱹᱞᱤᱧ ᱫᱚ ᱢᱟᱡᱟ ᱧᱩᱭᱮᱫ ᱛᱟᱹᱞᱤᱧᱟ᱾ ᱟᱨ ᱥᱮᱨᱮᱧ ᱠᱚᱞᱮ ᱪᱟᱹᱞᱩ ᱟᱠᱟᱜᱼᱟ ᱟᱨ ᱠᱚᱰᱟ ᱞᱮ᱾ ᱛᱚ ᱴᱷᱤᱠ ᱜᱮᱭᱟ ᱛᱟᱵᱚᱱ, ᱥᱮᱴᱮᱨ ᱦᱩᱭ ᱞᱮᱱ ᱜᱮ᱾ ᱱᱤᱛᱚᱜ ᱫᱚ ᱠᱟᱭᱨᱟ ᱞᱮ ᱡᱚᱢᱮᱫ ᱡᱚᱛᱚ ᱦᱚᱲ, ᱡᱚᱛᱚ ᱦᱚᱲ᱾ ᱠᱟᱭᱨᱟᱢ ᱡᱚᱢᱟ? ᱯᱟᱨᱚᱢ ᱜᱮᱭᱟᱢ ᱯᱟᱨᱟ ᱱᱚᱣᱟ ᱜᱮ᱾ ᱟᱨ ᱫᱚᱢᱮ ᱠᱚ ᱵᱟᱯᱞᱟᱜ ᱠᱟᱱᱟ᱾ ᱯᱷᱟᱭᱱᱟᱞᱤ ᱛᱚ ᱟᱫ ᱟᱫ ᱛᱮᱞᱮ ᱥᱮᱴᱮᱨ ᱟᱠᱟᱱ ᱜᱮᱭᱟ ᱟᱨ ᱱᱤᱛᱚᱜ ᱫᱚ ᱥᱮᱴᱮᱨ ᱮᱱᱟᱞᱮ᱾ ᱟᱨ ᱚᱠᱟ ᱮᱨᱳᱯᱞᱮᱱ ᱯᱷᱤᱞᱰ ᱠᱚ ᱥᱮᱫ ᱞᱮ ᱩᱴᱷᱟᱹᱣ ᱞᱮᱱᱟ, ᱟᱞᱮ ᱦᱚᱸ ᱵᱟᱞᱮ ᱵᱟᱰᱟᱭ ᱞᱟᱜᱼᱟ᱾ ᱟᱨ ᱴᱷᱤᱠ ᱜᱮᱭᱟ, ᱫᱮᱵᱟ ᱵᱷᱚᱬᱡᱟ ᱦᱤᱡᱩᱜ ᱛᱟᱞᱟᱝ ᱢᱮ᱾ ᱟᱨ ᱱᱤᱛᱚᱜ ᱫᱚ ᱢᱟᱲᱟᱝ ᱧᱩᱨ ᱮᱱ, ᱟᱨ ᱱᱤᱛᱚᱜ ᱫᱚ ᱦᱟᱱᱛᱮ ᱜᱮᱞᱮ ᱩᱴᱷᱟᱹᱜ ᱠᱟᱱᱟ, ᱚᱠᱟ ᱦᱮᱱᱛᱟᱨ᱾ ᱚᱦᱚ, ᱦᱟᱺᱰᱤ ᱠᱚ ᱮᱢᱚᱜ ᱠᱟᱱᱟ ᱱᱚᱸᱰᱮ ᱫᱚ᱾ ᱦᱟᱺᱰᱤ ᱟᱨ ᱥᱚᱲᱮ᱾ ᱱᱚᱰᱮ ᱠᱚ ᱰᱮᱨᱟ ᱟᱠᱟᱱ ᱛᱟᱵᱚᱱᱟ ᱦᱚᱲ ᱠᱚ, ᱟᱯᱮ ᱠᱟᱱ ᱛᱟᱵᱚᱱᱟ᱾ ᱵᱷᱚᱲᱡᱟ, ᱵᱟᱨᱭᱟ ᱛᱷᱟᱹᱨᱤ ᱥᱟᱵ ᱛᱟᱞᱟᱝ ᱢᱮ᱾ ᱛᱷᱟᱹᱨᱤ ᱥᱟᱵ ᱛᱟᱞᱟᱝ ᱢᱮ᱾ ᱮ ᱪᱷᱩᱣᱟ, ᱩᱛᱩ ᱵᱟᱹᱱᱩᱜᱼᱟ᱾ ᱢᱩᱰᱷᱤ ᱫᱚ ᱵᱟᱞᱟᱝ ᱡᱚᱢᱟ ᱜᱚᱨᱚᱢ ᱨᱮ᱾ ᱩᱛᱩ ᱪᱟᱵᱟᱭᱮᱱᱟ, ᱱᱤᱛᱚᱜ ᱫᱚ ᱵᱟᱝ ᱡᱚᱢ ᱦᱩᱭᱩᱜᱼᱟ᱾ ᱪᱮᱫ ᱤᱧ ᱞᱟᱹᱭᱟ? ᱦᱮᱸ? ᱟᱭᱥᱠᱨᱤᱢ ᱞᱟᱝ ᱡᱚᱢᱟ᱾ ᱟᱭᱥᱠᱨᱤᱢ ᱞᱤᱧ ᱡᱚᱢᱟ, ᱵᱷᱚᱲᱡᱟ ᱛᱟᱹᱞᱤᱧ ᱩᱛᱩ ᱪᱟᱵᱟᱭᱮᱱᱟ᱾ ᱟᱨ ᱱᱚᱰᱮ ᱯᱮ ᱧᱮᱞ ᱮᱫᱟ, ᱡᱟᱶᱟᱭ ᱱᱚᱰᱮ ᱠᱚ ᱫᱩᱲᱩᱵ ᱟᱠᱟᱫᱮᱭᱟ ᱟᱨ ᱜᱮᱢ ᱮ ᱠᱷᱮᱞ ᱵᱟᱲᱟ ᱦᱟᱛᱟᱲ ᱠᱟᱱᱟ᱾ ᱫᱷᱤᱱᱮᱱᱫᱨᱚᱱᱟᱜ ᱵᱟᱹᱦᱩ ᱥᱟᱞᱟᱜ ᱜᱮᱢ ᱮ ᱠᱷᱮᱞᱟᱭᱟ᱾ ᱡᱳᱨᱥᱳᱨ ᱠᱚ ᱮᱱᱮᱡ ᱠᱟᱱᱟ, ᱯᱮ ᱧᱮᱞ ᱫᱟᱲᱮᱭᱟᱠᱚ ᱠᱟᱱᱟ ᱪᱮᱫ ᱞᱮᱠᱟ ᱠᱚ ᱮᱱᱮᱡ ᱠᱟᱱᱟ, ᱤᱧ ᱫᱮᱠᱷᱟᱣ ᱟᱯᱮ ᱠᱟᱱ ᱛᱟᱵᱚᱱᱟ᱾ ᱦᱮᱞᱟ, ᱟᱨ ᱤᱧ ᱫᱚ ᱵᱮᱜᱽ ᱠᱚᱠᱚ ᱮᱢ ᱠᱟᱣᱫᱤᱧᱟ ᱟᱨ ᱜᱤᱫᱽᱨᱟᱹ ᱠᱚᱠᱚ ᱮᱢ ᱠᱟᱣᱫᱤᱧᱟ᱾ ᱱᱚᱰᱮ ᱡᱚᱛᱚ ᱜᱤᱫᱽᱨᱟᱹᱧ ᱵᱩᱞᱟᱹᱣᱮᱫ᱾ ᱟᱨ ᱦᱟᱸᱰᱮ ᱟᱨ ᱟᱭᱳ ᱦᱚᱲ ᱫᱚᱠᱚ ᱮᱱᱮᱡ ᱠᱟᱱᱟ, ᱦᱟᱸᱰᱮ ᱵᱟᱹᱦᱩ ᱛᱟᱠᱚ ᱫᱚᱠᱚ ᱮᱱᱮᱡ ᱠᱟᱱᱟ ᱦᱟᱸᱰᱮ ᱡᱳᱨᱥᱳᱨ᱾ ᱫᱟᱠᱟ ᱡᱚᱢ ᱦᱩᱭᱩᱜᱼᱟ, ᱟᱨ ᱫᱟᱠᱟ ᱠᱚ ᱡᱚᱢ ᱵᱟᱲᱟ ᱠᱟᱛᱮ ᱮᱱᱮᱡ ᱦᱩᱭᱩᱜᱼᱟ᱾ ᱮᱱᱮᱡ ᱫᱚ ᱵᱚᱱᱫ ᱮᱱᱟ, ᱧᱮᱞ ᱫᱟᱲᱮᱭᱟᱜ ᱠᱟᱱᱟ ᱯᱮ᱾ ᱤᱧ ᱫᱮᱠᱷᱟᱣ ᱧᱚᱜ ᱤᱧ᱾ ᱡᱚᱢ ᱵᱤ ᱠᱟᱛᱮ ᱱᱟᱜ ᱟᱹᱰᱤ ᱢᱚᱡᱽ ᱜᱮ ᱮᱱᱮᱡ ᱞᱟᱜᱟᱜ ᱱᱟᱜ᱾ ᱟᱪᱪᱷᱟ, ᱟᱯᱮ ᱟᱢ ᱮᱱᱮᱡ ᱵᱟᱢ ᱠᱟᱱᱟ, ᱵᱟᱢ ᱪᱟᱞᱟᱜ ᱠᱟᱱᱟ, ᱢᱮᱛᱟᱢ ᱠᱟᱹᱱᱟᱹᱧ ᱫᱮᱞᱟ᱾ ᱤᱧ ᱫᱚ ᱱᱚᱣᱟ ᱠᱚᱨᱮ ᱤᱱᱴᱟᱨᱮᱥᱴ ᱵᱟᱹᱪᱩᱜ ᱤᱧᱟ᱾ ᱜᱚᱜ ᱧᱚᱜ ᱢᱮ ᱴᱟᱢᱟᱠ ᱨᱮᱦᱚᱸ ᱛᱮ᱾ ᱛᱚᱛᱷᱟᱯᱤ ᱤᱧ ᱵᱟᱹᱧ ᱵᱟᱲᱟᱭᱟ ᱥᱮ, ᱤᱧ ᱫᱚ ᱵᱚᱞ ᱠᱷᱮᱞ ᱠᱷᱟᱱ ᱫᱚ ᱞᱟᱹᱭ ᱢᱮ᱾ ᱟᱨ ᱱᱤᱛᱚᱜ ᱫᱟᱠᱟ ᱡᱚᱢ ᱦᱩᱭᱩᱜᱼᱟ ᱟᱨ ᱫᱮᱠ ᱫᱷᱚᱨᱵᱚ, ᱪᱚᱞᱚ᱾ ᱵᱟᱠᱷᱟᱱ ᱱᱟᱜ ᱪᱟᱵᱟᱜᱼᱟ᱾ ᱴᱷᱤᱠ ᱜᱮᱭᱟ ᱛᱟᱵᱚᱱ, ᱪᱟᱞᱟᱣ ᱦᱩᱭ ᱞᱮᱱ ᱜᱮ ᱫᱟᱠᱟ ᱡᱚᱢ ᱥᱮᱱ᱾ ᱪᱚᱞᱚ᱾ ᱟᱨ ᱱᱚᱰᱮ ᱫᱚ ᱫᱟᱠᱟ ᱡᱚᱢ ᱧᱟᱢᱚᱜ ᱞᱟᱹᱜᱤᱫ ᱱᱟᱜ, ᱧᱮᱞ ᱫᱟᱲᱮᱭᱟᱜ ᱠᱟᱱᱟ ᱯᱮ, ᱞᱩ ᱵᱟᱠᱷᱨᱟ ᱨᱮᱰᱤ ᱮᱫᱟ ᱠᱚ᱾ ᱟᱨ ᱟᱞᱮ ᱯᱟᱛᱲᱟ ᱥᱟᱵ ᱠᱟᱛᱮ ᱨᱮᱰᱤ ᱦᱩᱭᱱᱟ᱾ ᱚᱸᱰᱮ ᱨᱮᱯᱮᱡ ᱠᱟᱛᱮ ᱤᱭᱟᱹ ᱦᱩᱭᱩᱜᱼᱟ᱾ ᱚᱸᱰᱮ ᱪᱟᱵᱟᱭᱮᱱᱟ ᱯᱟᱛᱲᱟ᱾ ᱦᱟᱸᱰᱮ ᱟᱹᱜᱩᱭ ᱢᱮ᱾ ᱵᱟᱹᱱᱩᱜ ᱛᱟᱢᱟ ᱱᱚᱰᱮ, ᱦᱟᱯᱮ ᱦᱟᱯᱮ ᱠᱟᱱᱟ᱾ ᱯᱩᱨᱟᱹ ᱟᱵᱚ ᱱᱚᱣᱟ ᱯᱟᱦᱴᱟ ᱡᱩᱫᱤ ᱞᱩᱭ ᱢᱮ, ᱵᱩᱡᱷᱟᱹᱣ᱾ ᱦᱚᱲ ᱫᱚ ᱨᱮᱸᱜᱮᱡ ᱵᱟᱹᱱᱩᱜ ᱠᱚ ᱨᱮᱦᱚᱸ, ᱤᱭᱟᱹ ᱵᱟᱹᱱᱩᱜ ᱠᱚ ᱨᱮᱦᱚᱸ, ᱱᱚᱰᱮ ᱯᱟᱦᱴᱟ ᱡᱩᱫᱤ ᱞᱩᱭ ᱢᱮ, ᱪᱮᱫ ᱦᱟᱱᱟ ᱯᱟᱦᱴᱟ ᱨᱮ ᱢᱮᱱᱟᱢᱟ ᱭᱟ? ᱦᱮᱸ᱾ ᱦᱳᱭ, ᱦᱟᱹᱱᱤ ᱞᱩᱭᱮᱜᱼᱟᱭ᱾ ᱦᱟᱱᱟ ᱯᱟᱦᱴᱟ ᱨᱮ ᱞᱩᱭᱮᱜᱼᱟᱭ᱾ ᱟᱞᱚᱢ ᱞᱩᱭᱟ ᱪᱮᱫ ᱛᱤᱢ ᱫᱮᱠᱷᱟᱣ ᱟᱭᱟ? ᱫᱮᱥᱟ, ᱫᱮᱥᱟ, ᱚᱪᱚᱜ ᱢᱮ, ᱚᱪᱚᱜ ᱢᱮ᱾ ᱞᱩᱣᱟᱹ ᱠᱚ ᱠᱟᱱᱟ ᱱᱚᱰᱮ, ᱞᱩᱣᱟᱹ ᱠᱚ ᱠᱤᱱ ᱱᱩᱠᱤᱱ ᱨᱩᱥᱤᱭᱟᱹ ᱵᱟᱞᱟ ᱠᱤᱱ ᱞᱩᱣᱟᱹ ᱠᱚ ᱠᱟᱱᱟ᱾ ᱭᱟ, ᱨᱩᱥᱤᱭᱟᱹ ᱵᱟᱞᱟ ᱠᱤᱱ ᱞᱩᱣᱟᱹ ᱠᱚ, ᱟᱢ ᱫᱚ᱾ ᱯᱟᱛᱲᱟ ᱦᱩᱭᱩᱜ, ᱮᱭ, ᱤᱭᱟᱹ, ᱮᱭ ᱫᱟᱫᱟ, ᱱᱩᱠᱤᱱ ᱠᱟᱹᱢᱪᱩ ᱮᱢᱟ ᱠᱤᱱ ᱢᱮᱥᱮ᱾ ᱛᱩ ᱵᱟᱝ ᱠᱚ ᱵᱮᱥᱮᱭᱟ᱾ ᱩᱱᱤ ᱚᱠᱟ ᱨᱤᱱᱤᱡ ᱠᱚᱲᱟ ᱠᱟᱱᱟᱭ? ᱮᱴᱟᱜ ᱨᱮ ᱵᱚᱞᱚ ᱚᱠᱟ ᱨᱮᱠᱤᱱ ᱞᱟᱹᱭᱟ? ᱮ, ᱯᱟᱛᱲᱟ ᱫᱚ ᱱᱚᱛᱮ ᱯᱮ᱾ ᱭᱟ, ᱯᱟᱛᱲᱟ ᱵᱟᱝ ᱨᱮᱦᱚᱸ ᱪᱮᱫ ᱦᱟᱱᱛᱮ ᱨᱮᱢ ᱞᱚ ᱠᱟᱱᱟ? ᱱᱚᱛᱮ ᱦᱤᱡᱩᱜ ᱛᱮ ᱞᱩᱭ ᱢᱮ᱾ ᱱᱤᱛᱚᱜ ᱫᱚ ᱥᱚᱲᱮ ᱞᱮ ᱡᱚᱢ ᱞᱟᱹᱜᱤᱫ ᱱᱟᱦᱟᱜ᱾ ᱫᱮᱥᱤ ᱵᱤᱨᱭᱟᱱᱤ ᱠᱚ ᱵᱮᱱᱟᱣ ᱟᱠᱟᱫᱼᱟ, ᱵᱷᱮᱡᱽ ᱵᱤᱨᱭᱟᱱᱤ᱾ ᱛᱚ, ᱧᱮᱞ ᱫᱟᱲᱮᱭᱟᱜ ᱠᱟᱱᱟ ᱯᱮ, ᱦᱟᱸᱰᱮ ᱠᱚ ᱞᱩᱭᱮᱜᱼᱟ᱾ ᱛᱚ, ᱱᱤᱛᱚᱜ ᱫᱚ ᱤᱧ ᱫᱩᱧ ᱡᱚᱢ ᱩᱴᱷᱟᱹᱣ ᱠᱮᱜᱼᱟ ᱟᱨ ᱟᱯᱮ ᱱᱤᱛᱚᱜ ᱠᱚ ᱡᱚᱢᱮᱫ ᱜᱮᱭᱟ᱾ ᱟᱨ ᱠᱩᱞᱤ ᱧᱚᱜ ᱦᱩᱭᱩᱜᱼᱟ ᱪᱮᱫ ᱞᱮᱠᱟ ᱵᱩᱡᱷᱟᱹᱜ ᱠᱟᱱᱟ᱾ ᱟᱨ ᱪᱮᱞᱮ ᱛᱤᱸᱜᱩ ᱛᱤᱸᱜᱩ ᱫᱚ? ᱛᱤᱸᱜᱩ ᱛᱤᱸᱜᱩ ᱜᱮ ᱵᱩᱯᱷᱮ ᱥᱤᱥᱴᱮᱢ ᱠᱟᱜ ᱞᱤᱧ᱾ ᱟᱪᱪᱷᱟ, ᱵᱟᱹᱨᱭᱟᱹᱛ ᱫᱟᱠᱟ ᱫᱚ ᱱᱚᱝᱠᱟ ᱜᱮ? ᱥᱤᱵᱤᱞ ᱢᱟ ᱥᱤᱵᱤᱞ ᱠᱟᱱᱟ, ᱱᱚᱛᱮ ᱦᱟᱲᱦᱟᱫ ᱠᱟᱱ ᱫᱚ᱾ ᱛᱩᱞᱩᱡ ᱠᱚ ᱫᱟᱜ ᱜᱚᱫ ᱮᱱ ᱛᱤᱧᱟ᱾ ᱜᱟᱰᱜᱩᱰ ᱠᱚ ᱡᱚᱢᱮᱜᱼᱟ᱾ ᱱᱤᱛᱚᱜ ᱫᱚ ᱚᱴᱳ ᱨᱮ ᱫᱩᱲᱩᱵ ᱵᱟᱲᱟ ᱦᱩᱭ ᱠᱟᱱ ᱛᱟᱦᱮᱸᱫ ᱟᱨ ᱱᱚᱸᱰᱮ ᱫᱟᱫᱟ ᱛᱟᱠᱚ ᱠᱚ ᱧᱟᱯᱟᱢ ᱦᱩᱭᱱᱟ, ᱫᱟᱫᱟ ᱠᱚ ᱥᱟᱞᱟᱜ ᱠᱚ᱾ ᱟᱨ ᱱᱩᱠᱩ ᱫᱚ ᱵᱟᱞᱮᱥᱚᱨ ᱠᱷᱚᱱ ᱠᱚ ᱦᱮᱡ ᱟᱠᱟᱱᱟ ᱱᱚᱰᱮ, ᱟᱨ ᱱᱩᱠᱩ ᱵᱚᱱ ᱠᱩᱞᱤ ᱧᱚᱜ ᱠᱚᱣᱟ ᱪᱮᱫ ᱞᱮᱠᱟ ᱠᱷᱚᱵᱚᱨ ᱠᱚ ᱪᱮᱫ ᱞᱮᱠᱟ? ᱵᱷᱟᱜᱤ ᱜᱮ᱾ ᱵᱷᱟᱜᱤ ᱜᱮᱭᱟ ᱛᱚ? ᱟᱹᱵᱤᱱ ᱥᱟᱞᱟᱜ ᱧᱮᱯᱮᱞ ᱠᱟᱛᱮ ᱟᱹᱰᱤ ᱵᱷᱟᱜᱤ ᱞᱤᱧ ᱵᱩᱡᱷᱟᱹᱣ ᱟᱪᱪᱷᱟ, ᱴᱷᱤᱠ ᱜᱮᱭᱟ᱾ ᱟᱨ ᱟᱞᱮ ᱥᱮᱱ ᱪᱟᱞᱟᱜ ᱛᱟᱵᱚᱱ ᱯᱮ᱾ ᱴᱷᱤᱠ ᱜᱮᱭᱟ, ᱪᱟᱞᱟᱜ ᱦᱩᱭᱩᱜᱼᱟ᱾ ᱵᱚᱞ ᱠᱷᱮᱞ ᱠᱚ ᱦᱩᱭᱩᱜᱼᱟ ᱱᱟᱜ᱾ ᱵᱚᱞ ᱠᱷᱮᱞ ᱫᱚ ᱰᱮᱴ ᱫᱚ ᱪᱮᱫ ᱠᱟᱱᱟ? ᱰᱮᱴ ᱢᱟᱲᱟᱝ ᱫᱷᱟᱣ ᱠᱚ ᱠᱮᱱᱥᱮᱞ ᱠᱮᱜᱼᱟ, ᱱᱤᱭᱟᱹ ᱫᱷᱟᱣ ᱠᱚ ᱠᱚᱨᱟᱣ ᱦᱚᱪᱚᱭᱟ ᱥᱮ ᱵᱟᱝ? ᱠᱷᱚᱵᱚᱨ ᱮᱢ ᱵᱤᱱ, ᱪᱟᱞᱟᱜ ᱦᱩᱭᱩᱜᱼᱟ ᱱᱤᱦᱟᱹᱛ ᱜᱮ᱾ ᱴᱷᱤᱠ ᱜᱮᱭᱟ, ᱱᱤᱦᱟᱹᱛ᱾ ᱟᱨ ᱧᱟᱯᱟᱢ ᱠᱟᱛᱮ ᱟᱹᱰᱤ ᱵᱮᱥ ᱵᱩᱡᱷᱟᱹᱣᱮᱱᱟ᱾ ᱟᱨ ᱛᱚ ᱚᱱᱮ ᱚᱱᱠᱟ ᱜᱮ ᱧᱟᱯᱟᱢ ᱵᱟᱲᱟᱜ ᱛᱟᱵᱚᱱ ᱯᱮ, ᱨᱚᱲ ᱵᱟᱲᱟᱭ ᱛᱟᱵᱚᱱ ᱯᱮ, ᱵᱮᱥ ᱵᱩᱡᱷᱟᱹᱜᱼᱟ᱾ ᱴᱷᱤᱠ ᱜᱮᱭᱟ, ᱦᱮᱸ᱾ ᱥᱮ ᱵᱟᱝ? ᱟᱨ ᱟᱹᱵᱤᱱ ᱥᱟᱞᱟᱜ ᱧᱮᱯᱮᱞ ᱠᱟᱛᱮ ᱟᱹᱰᱤ ᱵᱮᱥ ᱞᱤᱧ ᱵᱩᱡᱷᱟᱹᱣ ᱠᱮᱜᱼᱟ ᱟᱹᱞᱤᱧ ᱦᱚᱸ᱾ ᱟᱹᱰᱤ ᱟᱹᱰᱤ thank you so much᱾ ᱟᱨ ᱥᱚᱯᱷᱚᱞ ᱠᱚ ᱵᱟᱹᱧ ᱧᱟᱢᱟ ᱥᱮ ᱵᱟᱠᱷᱟᱱ ᱧᱟᱢᱟ ᱩᱛᱟᱹᱨ ᱟᱹᱵᱤᱱᱟ᱾ ᱵᱟᱝ ᱜᱮ᱾ ᱟᱨ ᱪᱮᱫ ᱞᱮᱠᱟ ᱮᱱᱮᱡ ᱵᱟᱲᱟ ᱠᱮᱫ ᱯᱮ ᱥᱮ ᱵᱟᱝ? ᱵᱟᱝ ᱜᱮ, ᱱᱤᱛ ᱜᱮᱞᱮ ᱥᱮᱴᱮᱨ ᱠᱟᱱᱟ᱾ ᱡᱟᱥᱴ? ᱡᱟᱥᱴ, ᱦᱮᱸ᱾ ᱯᱮᱲᱟ ᱠᱚ ᱢᱮᱱᱟᱜ ᱠᱚᱣᱟ ᱥᱮ ᱱᱚᱝᱠᱟ ᱜᱮ? ᱯᱮᱲᱟ ᱠᱚ ᱢᱮᱱᱟᱜ ᱠᱚᱣᱟ᱾ ᱢᱮᱱᱟᱜ ᱠᱚᱣᱟ᱾ ᱟᱨ ᱪᱮᱫ ᱤᱧ ᱞᱟᱹᱭ ᱛᱟᱵᱚᱱᱟ, ᱟᱞᱮ ᱢᱟᱞᱮ ᱡᱚᱢ ᱵᱟᱲᱟ ᱠᱟᱛᱮ ᱡᱤᱨᱟᱹᱣ ᱵᱟᱲᱟ ᱟᱠᱟᱱᱟ᱾ ᱟᱨ ᱠᱟᱹᱴᱤᱡ ᱠᱷᱟᱱ ᱜᱮᱞᱮ ᱨᱩᱣᱟᱹᱲᱟ ᱦᱟᱸᱜ᱾ ᱴᱷᱤᱠ᱾ ᱱᱤᱛᱚᱜ ᱫᱚ ᱯᱷᱟᱭᱱᱟᱞᱤ ᱨᱩᱣᱟᱹᱲ ᱦᱩᱭᱩᱜ ᱠᱟᱱᱟ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱵᱟᱯᱞᱟ ᱠᱚᱫᱚ ᱜᱟᱯᱟ ᱦᱟᱸᱰᱮ ᱟᱹᱛᱩ ᱨᱮ ᱦᱩᱭᱩᱜᱼᱟ ᱱᱟᱦᱟᱜ᱾ ᱛᱮᱦᱮᱧ ᱠᱚ ᱵᱟᱯᱞᱟ ᱠᱤᱱᱟ? ᱛᱮᱦᱮᱧ ᱫᱚ ᱵᱟᱝ, ᱜᱟᱯᱟ ᱜᱮ᱾ ᱟᱫᱚ ᱛᱮᱦᱮᱧ ᱢᱟᱠᱚ ᱪᱟᱞᱟᱣ ᱟᱹᱭᱩᱵᱚᱜᱼᱟ᱾ ᱟᱨ ᱴᱷᱤᱠ ᱜᱮᱭᱟ ᱛᱟᱵᱚᱱ, ᱛᱮᱦᱮᱧᱟᱜ ᱵᱞᱚᱜ ᱵᱷᱤᱰᱤᱭᱳ ᱫᱚ ᱱᱤᱝᱠᱟᱹ ᱜᱮ᱾ ᱠᱩᱥᱤᱭᱟᱜ ᱠᱷᱟᱱ ᱫᱚ ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ ᱯᱮ᱾ ᱪᱚᱞᱚ ᱞᱟᱭᱤᱠ ᱠᱟᱛᱮ ᱦᱤᱡᱩᱜ ᱯᱮ᱾ ᱤᱧ ᱫᱚ ᱠᱟᱪᱟ ᱠᱚᱧ ᱛᱩᱫ ᱛᱤᱧᱟᱹ ᱱᱤᱛᱚᱜ ᱫᱚ᱾ ᱦᱳᱭ᱾ ᱦᱮᱸ, ᱵᱷᱚᱬᱡᱟ᱾ ᱱᱤᱛᱚᱜ ᱱᱚᱰᱮ ᱟᱨᱟᱢ ᱵᱩᱡᱷᱟᱹᱣ ᱮᱱᱟ᱾ ᱱᱤᱛᱚᱜ ᱞᱮ ᱫᱮᱡ ᱮᱱᱟ ᱟᱨ, ᱦᱮᱸ? ᱮᱥᱤ ᱪᱟᱹᱞᱩ ᱟᱠᱟᱱᱟ ᱟᱨᱦᱚᱸ ᱮᱥᱤ, ᱮᱥᱤ᱾